ᱦᱟᱭ ᱜᱟᱛᱮ ᱠᱚ, ᱥᱟᱹᱜᱩᱱ ᱥᱮᱛᱟᱜ᱾ PKR Murmu official YouTube channel ᱯᱟᱦᱴᱟ ᱠᱷᱚᱱ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱦᱟᱸᱜ ᱯᱮ ᱧᱮᱞᱤᱧ ᱠᱟᱱᱟ, ᱱᱚᱜᱼᱚᱭ ᱯᱩᱲᱤᱭᱟᱹ ᱥᱮᱫ ᱨᱮ ᱢᱤᱱᱟᱹᱧᱟ᱾ ᱱᱟᱣᱟ ᱯᱩᱲᱤᱭᱟᱹ ᱦᱟᱸᱜ ᱵᱮᱱᱟᱣ ᱪᱟᱹᱞᱩ ᱟᱠᱟᱱ ᱜᱮᱭᱟ, ᱟᱹᱣᱨᱤ ᱦᱟᱸᱜ ᱠᱚᱢᱯᱞᱤᱴᱚᱜ ᱜᱮᱭᱟ᱾ ᱦᱟᱱᱮ ᱦᱟᱱᱟ ᱯᱟᱦᱴᱟ ᱠᱚ, ᱚᱱᱟ ᱯᱟᱦᱴᱟ ᱠᱚ, ᱟᱨ ᱦᱟᱱᱟ ᱯᱟᱦᱴᱟ ᱦᱟᱱᱛᱮ, ᱟᱨ ᱵᱟᱨ ᱠᱚᱬ ᱫᱚ ᱦᱟᱸᱜ ᱟᱹᱣᱨᱤ ᱠᱚᱢᱯᱞᱤᱴᱚᱜᱼᱟ᱾ ᱟᱨ ᱯᱨᱟᱭ ᱦᱟᱸᱜ ᱠᱚᱢᱯᱞᱤᱴ ᱟᱠᱟᱱ ᱞᱮᱠᱟ ᱠᱟᱛᱷᱟ᱾ ᱟᱨ ᱟᱪᱪᱷᱟ ᱧᱚᱜ ᱚᱱᱛᱮ ᱢᱮᱱᱟᱜᱼᱟ, ᱦᱟᱱᱟ ᱯᱟᱦᱴᱟ ᱥᱟᱭᱤᱰ ᱢᱮᱱᱟᱜ ᱟᱠᱟᱫᱼᱟ, ᱟᱨ ᱱᱚᱣᱟ ᱥᱟᱭᱤᱰ ᱢᱮᱱᱟᱜ ᱟᱠᱟᱫᱼᱟ, ᱦᱟᱱᱟ ᱢᱩᱪᱟᱹᱫ ᱯᱟᱦᱴᱟ ᱦᱟᱱᱠᱟᱛᱮ᱾ ᱟᱨ ᱱᱤᱛᱚᱜ ᱦᱟᱸᱜ ᱱᱚᱛᱮ ᱫᱟᱬᱟ ᱵᱟᱲᱟ ᱦᱮᱡ ᱦᱩᱭ ᱟᱠᱟᱱᱟ ᱯᱩᱲᱤᱭᱟᱹ ᱥᱮᱫ᱾ ᱦᱚᱞᱟ ᱢᱟ ᱟᱹᱰᱤ ᱨᱮᱥ ᱛᱮ ᱟᱹᱭᱩᱵ ᱵᱮᱲᱟ ᱢᱟᱭ ᱫᱟᱜ ᱠᱮᱜᱼᱟ ᱥᱮ, ᱟᱫᱚ ᱦᱟᱯᱮ ᱥᱮ ᱧᱮᱞ ᱟᱹᱜᱩ ᱧᱚᱜᱟᱹᱧ ᱛᱤᱱᱟᱹᱜ ᱜᱟᱱ ᱦᱟᱥᱟ ᱠᱚᱭ ᱟᱹᱛᱩ ᱟᱠᱟᱫᱼᱟ, ᱚᱱᱟ ᱠᱚᱧ ᱧᱮᱞ ᱤᱫᱤ ᱧᱚᱜᱮᱜᱼᱟ᱾ ᱟᱨ ᱦᱟᱸᱜ ᱱᱟᱛᱮ ᱦᱟᱸᱜ ᱰᱟᱣᱩᱱ ᱧᱚᱜ ᱜᱮᱭᱟ ᱚᱱᱛᱮᱱᱟᱜ ᱦᱟᱥᱟ, ᱚᱱᱟ ᱠᱷᱟᱹᱛᱤᱨ ᱟᱹᱛᱩ ᱟᱠᱟᱫᱼᱟᱭ᱾ ᱟᱨ ᱱᱚᱛᱮ ᱫᱚ ᱦᱟᱸᱜ ᱚᱱᱛᱮ ᱦᱚᱸ ᱰᱟᱣᱩᱱ ᱧᱚᱜ ᱟᱠᱟᱱᱟ, ᱟᱨ ᱚᱱᱛᱮᱱᱟᱜ ᱦᱟᱥᱟ ᱦᱚᱸ ᱠᱤᱪᱷᱩ ᱫᱚ ᱦᱟᱸᱜ ᱟᱹᱛᱩ ᱧᱚᱜ ᱟᱠᱟᱫᱼᱟᱭ᱾ ᱟᱫᱚ ᱦᱟᱸᱜ ᱤᱧ ᱡᱚᱲᱟᱣ ᱧᱚᱜ ᱟᱹᱠᱤᱱᱟ, ᱡᱟᱦᱟᱸ ᱦᱟᱸᱜ ᱱᱚᱰᱮ ᱦᱟᱸᱜ ᱡᱟᱦᱟᱸᱭ ᱠᱚ ᱠᱟᱹᱢᱤ ᱠᱟᱱᱟ ᱠᱚ ᱩᱱᱠᱩ᱾ ᱢᱟᱲᱟᱝ ᱡᱟᱦᱟᱸ ᱛᱟᱦᱮᱸᱫ ᱱᱚᱣᱟ ᱯᱷᱤᱞᱰ ᱤᱧ ᱫᱮᱠᱷᱟᱣᱟᱫ ᱯᱮ ᱛᱟᱦᱮᱸᱫ, ᱩᱱ ᱡᱚᱦᱚᱜ ᱦᱚᱸ ᱚᱱᱠᱟ ᱜᱮ ᱦᱟᱸᱜ ᱟᱹᱣᱨᱤ, ᱟᱫᱷᱟ ᱜᱮ ᱛᱟᱦᱮᱸ ᱞᱮᱱᱟ᱾ ᱟᱨ ᱱᱤᱭᱟᱹ ᱫᱷᱟᱣ ᱫᱚ ᱦᱟᱸᱜ ᱟᱨ ᱵᱟᱨ ᱠᱚᱬ ᱢᱮᱱᱟᱜ ᱟᱠᱟᱫ ᱜᱮᱭᱟ, ᱟᱹᱣᱨᱤ ᱯᱩᱨᱟᱹᱜᱼᱟ᱾ ᱱᱚᱝᱠᱟ ᱢᱮᱱᱟᱜ ᱟᱠᱟᱫ ᱦᱟᱸᱜ᱾ ᱜᱚᱴᱟ ᱯᱩᱲᱤᱭᱟᱹ ᱦᱟᱸᱜ ᱤᱧ ᱫᱮᱠᱷᱟᱣ ᱟᱵᱚᱱ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱛᱮ ᱫᱚ ᱦᱟᱸᱜ ᱯᱩᱨᱟᱹ ᱱᱚᱝᱠᱟ ᱜᱚᱰᱟᱱᱤᱭᱟᱹ ᱜᱮᱭᱟ, ᱱᱚᱝᱠᱟ ᱫᱷᱟᱨᱟ ᱜᱮᱭᱟ᱾ ᱮᱱᱠᱷᱟᱱ ᱱᱚᱛᱮ ᱫᱚ ᱦᱟᱸᱜ, ᱱᱚᱛᱮ ᱦᱟᱸᱜ ᱟᱨ ᱠᱟᱹᱴᱤᱡ ᱦᱟᱥᱟ ᱫᱩᱞᱩᱜᱼᱟ, ᱟᱨ ᱦᱟᱥᱟ ᱫᱩᱞᱩᱜᱼᱟ, ᱟᱨ ᱦᱟᱸᱜ ᱱᱚᱛᱮ ᱚᱱᱟ ᱰᱷᱩᱱᱴᱩᱫ ᱠᱚ ᱚᱪᱚᱜ ᱮᱱ ᱠᱷᱟᱱ ᱯᱩᱨᱟᱹ ᱢᱟᱨᱟᱝ ᱯᱷᱤᱞᱰ ᱦᱟᱸᱜ ᱛᱮᱭᱟᱨ ᱦᱩᱭᱩᱜ ᱠᱟᱱᱟ, ᱟᱹᱰᱤ ᱢᱟᱨᱟᱝᱟ᱾ ᱟᱨ ᱢᱤᱫ ᱥᱮᱨᱢᱟ, ᱦᱤᱡᱩᱜ ᱥᱮᱨᱢᱟ ᱠᱚᱛᱮ ᱫᱚ ᱦᱟᱸᱜ ᱡᱟᱦᱟᱸ ᱱᱚᱰᱮ ᱦᱟᱸᱜ ᱵᱚᱞ ᱮᱱᱮᱡ ᱦᱚᱸ ᱦᱩᱭᱩᱜ ᱞᱮᱠᱟ ᱦᱟᱸᱜ ᱵᱩᱡᱷᱟᱹᱜ ᱠᱟᱱᱟ᱾ ᱱᱤᱭᱟᱹ ᱦᱟᱸᱜ ᱱᱮᱠᱥᱴ ᱥᱮᱨᱢᱟ ᱨᱮᱜᱮ ᱦᱟᱸᱜ ᱠᱚ ᱠᱚᱢᱯᱞᱤᱴ ᱠᱮᱜᱼᱟ ᱠᱚ, ᱮᱱᱠᱷᱟᱱ ᱦᱤᱡᱩᱜ ᱥᱮᱨᱢᱟ ᱫᱚ ᱦᱟᱸᱜ ᱯᱩᱨᱟᱹ ᱮᱱᱮᱡ ᱦᱩᱭᱩᱜ ᱜᱮᱭᱟ ᱦᱟᱸᱜ᱾ ᱟᱨ ᱡᱩᱫᱤ ᱦᱟᱸᱜ ᱵᱟᱭ ᱠᱚᱢᱯᱞᱤᱴ ᱠᱚᱜᱼᱟ, ᱮᱱᱠᱷᱟᱱ ᱫᱚ ᱦᱟᱸᱜ ᱵᱟᱝᱟ, ᱵᱷᱤᱰᱤᱭᱳ ᱨᱮ ᱦᱟᱸᱜ ᱤᱧ ᱞᱟᱹᱭ ᱟᱯᱮᱭᱟ᱾ ᱵᱟᱭ ᱠᱚᱢᱯᱞᱤᱴᱚᱜ ᱠᱷᱟᱱ ᱦᱟᱸᱜ, ᱟᱨ ᱠᱚᱢᱯᱞᱤᱴᱚᱜ ᱠᱷᱟᱱ ᱦᱟᱸᱜ ᱞᱟᱹᱭ ᱟᱯᱮᱭᱟᱹᱧ ᱦᱟᱸᱜ ᱥᱳᱥᱟᱞ ᱢᱤᱰᱤᱭᱟ ᱢᱟᱫᱽᱫᱷᱚᱢ ᱛᱮᱜᱮ ᱦᱩᱭᱩᱜᱼᱟ ᱪᱮ ᱵᱟᱭ ᱦᱩᱭᱩᱜᱼᱟ ᱦᱟᱸᱜ᱾ ᱟᱨ ᱯᱩᱲᱤᱭᱟᱹ ᱠᱚ ᱦᱟᱸᱜ ᱧᱮᱞ ᱤᱫᱤ ᱠᱟᱜ ᱯᱮ ᱵᱷᱤᱰᱤᱭᱳ ᱨᱮ ᱱᱤᱛᱚᱜ ᱫᱚ ᱦᱟᱸᱜ᱾ ᱟᱨ ᱛᱤᱥ ᱦᱟᱸᱜ ᱠᱷᱮᱲᱚ ᱦᱩᱭᱩᱜᱼᱟ, ᱩᱱ ᱡᱚᱠᱷᱚᱱ ᱯᱩᱨᱟᱹ ᱥᱚᱛᱚᱱᱛᱨᱚ ᱦᱟᱸᱜ ᱯᱮ ᱧᱮᱞᱟ ᱯᱮ, ᱚᱱᱠᱟ ᱠᱟᱛᱷᱟ᱾ ᱟᱨ ᱱᱚᱛᱮ ᱤᱧ ᱥᱟᱶᱛᱮ ᱯᱮᱭᱟ ᱡᱚᱴᱟᱣ ᱠᱚ ᱦᱮᱡ ᱟᱠᱟᱱᱟ ᱱᱩᱠᱩ᱾ ᱦᱟᱹᱱᱤ ᱢᱤᱫᱴᱤᱡ ᱫᱚᱭ ᱵᱩᱨᱩᱢ ᱟᱠᱟᱱᱟ, ᱦᱟᱹᱱᱤ ᱦᱟᱱᱛᱮ ᱨᱮ ᱫᱩᱲᱩᱵ ᱟᱠᱟᱱᱟ, ᱟᱨ ᱢᱤᱫᱴᱤᱡ ᱫᱚᱭ ᱛᱤᱸᱜᱩ ᱟᱠᱟᱱᱟ᱾ ᱩᱱᱠᱩ ᱧᱮᱞ ᱫᱟᱲᱮᱭᱟᱠᱚ ᱠᱟᱱᱟ ᱯᱮ᱾ ᱩᱱᱠᱩ ᱥᱟᱶ ᱢᱤᱫ, ᱤᱧ ᱥᱟᱶ ᱜᱮ ᱢᱤᱫ ᱨᱟᱦᱟ ᱠᱚ ᱛᱟᱦᱮᱱᱟ ᱩᱱᱠᱩ ᱫᱚ᱾ ᱚᱠᱟ ᱥᱮᱫ ᱤᱧ ᱪᱟᱞᱟᱜᱼᱟ, ᱚᱱᱛᱮ ᱠᱚ ᱯᱟᱸᱡᱟ ᱧᱚᱜ ᱠᱟᱹᱧᱟ ᱠᱚ᱾ ᱱᱚᱜᱼᱚᱭ ᱱᱚᱛᱮ ᱨᱮ ᱢᱤᱫᱴᱤᱡ ᱱᱚᱜᱼᱚᱭ, ᱟᱨ ᱦᱟᱹᱱᱠᱤᱱ ᱦᱟᱸᱰᱮ ᱵᱟᱨᱭᱟ ᱦᱟᱹᱱᱠᱤᱱ᱾ ᱚᱱᱠᱟ ᱱᱚᱰᱮᱱᱟᱜ ᱯᱩᱲᱤᱭᱟᱹ ᱫᱚ ᱦᱟᱸᱜ ᱱᱚᱜᱼᱚᱭ ᱧᱮᱞ ᱫᱟᱲᱮᱭᱟᱜ ᱠᱟᱱᱟ ᱯᱮ ᱛᱟᱵᱚᱱ᱾ ᱦᱚᱞᱟ ᱢᱟ ᱡᱳᱨᱮ ᱥᱮᱨᱮ ᱫᱟᱜ ᱠᱮᱜᱼᱟᱭ, ᱮᱱᱠᱷᱟᱱ ᱦᱟᱸᱜ ᱯᱩᱲᱤᱭᱟᱹ ᱨᱮᱱᱟᱜ ᱦᱟᱞᱚᱛ ᱠᱚ ᱠᱤᱪᱷᱤ ᱠᱷᱟᱨᱟᱯ ᱫᱚ ᱠᱷᱟᱨᱟᱯ ᱟᱠᱟᱱ ᱜᱮᱭᱟ, ᱦᱟᱱᱟ ᱢᱩᱪᱟᱹᱫ ᱢᱩᱪᱟᱹᱫ ᱦᱟᱸᱜ ᱠᱚᱬ ᱠᱚ᱾ ᱟᱨ ᱛᱮᱦᱮᱧ ᱫᱚ ᱪᱮᱨᱦᱟ ᱫᱷᱟᱨᱟ ᱵᱩᱡᱷᱟᱹᱜ ᱠᱟᱱᱟ᱾ ᱟᱨ ᱢᱤᱫ ᱟᱯᱰᱮᱴ ᱫᱚ ᱦᱟᱸᱜ ᱱᱚᱣᱟ ᱦᱟᱸᱜ ᱤᱧ ᱞᱟᱹᱭ ᱟᱯᱮ ᱠᱟᱱᱟ ᱛᱟᱵᱚᱱ᱾ ᱟᱨ ᱵᱷᱤᱰᱤᱭᱳ ᱪᱮᱫ ᱪᱤᱠᱟᱹ ᱩᱱᱟᱹᱜ ᱢᱟᱱᱮ ᱰᱮᱞᱤ ᱵᱟᱹᱧ ᱟᱯᱞᱳᱰ ᱫᱟᱲᱮᱭᱟᱜ ᱠᱟᱱᱟ, ᱚᱱᱟ ᱨᱮᱱᱟᱜ ᱠᱟᱨᱚᱱ ᱦᱚᱸ ᱢᱤᱫᱴᱤᱡ ᱢᱮᱱᱟᱜ ᱟᱠᱟᱫᱼᱟ᱾ ᱢᱮᱱᱫᱚ ᱤᱞᱮᱠᱴᱨᱤ, ᱯᱷᱟᱥᱴ ᱠᱟᱛᱷᱟ ᱤᱞᱮᱠᱴᱨᱤ ᱵᱟᱹᱪᱩᱜ ᱟᱹᱱᱤᱡ, ᱪᱟᱨᱡᱽ ᱢᱟᱱᱮ ᱪᱟᱨᱡᱤᱝ ᱵᱟᱠᱷᱨᱟ ᱥᱩᱵᱤᱫᱷᱟ ᱵᱟᱹᱪᱩᱜ ᱟᱹᱱᱤᱡ ᱟᱞᱮ ᱴᱷᱮᱱ᱾ ᱟᱨ ᱮᱱᱠᱷᱟᱱ ᱪᱮᱫ ᱵᱷᱤᱰᱤᱭᱳ ᱥᱩᱴ ᱠᱟᱛᱮᱫ ᱦᱚᱸ ᱪᱮᱫ ᱮᱢ ᱪᱮᱠᱟ ᱫᱟᱲᱮᱭᱟᱜᱼᱟ? ᱮᱰᱤᱴᱤᱝ ᱱᱤᱦᱟᱹᱛᱤ ᱫᱚᱨᱠᱟᱨ ᱧᱚᱜ ᱠᱟᱱ ᱜᱮᱭᱟ᱾ ᱛᱟᱨᱯᱚᱨᱮ ᱮᱰᱤᱴᱤᱝ ᱠᱚ ᱪᱟᱨᱡᱽ ᱵᱟᱝᱠᱷᱟᱱ ᱪᱮᱫ ᱞᱮᱠᱟᱨᱮᱢ ᱮᱰᱤᱴᱤᱝᱟ? ᱚᱱᱟ ᱤᱫᱤ ᱠᱟᱛᱮᱫ ᱵᱷᱤᱰᱤᱭᱳ ᱫᱚ ᱦᱟᱸᱜ ᱚᱱᱠᱟ ᱠᱤᱪᱷᱩ ᱫᱤᱱ, ᱠᱤᱪᱷᱩ ᱫᱤᱱ ᱵᱟᱫᱽ, ᱠᱤᱪᱷᱩ ᱫᱤᱱ ᱵᱟᱫᱽ ᱚᱱᱠᱟ ᱜᱮ ᱦᱤᱡᱩᱜ ᱠᱟᱱᱟ᱾ ᱟᱨ ᱰᱮᱞᱤ ᱩᱛᱟᱹᱨ ᱦᱚᱸ ᱵᱟᱭ ᱦᱮᱡ ᱫᱟᱲᱮᱭᱟᱜ ᱠᱟᱱᱟ ᱚᱱᱟ ᱠᱚᱨᱮᱱᱴ ᱯᱨᱚᱵᱞᱮᱢ ᱠᱷᱟᱹᱛᱤᱨ᱾ ᱵᱷᱤᱰᱤᱭᱳᱢ ᱥᱩᱴᱟ, ᱢᱟᱱᱮ ᱥᱩᱴ ᱥᱩᱴ ᱛᱮ ᱪᱟᱨᱡᱽ ᱠᱤᱪᱷᱤ ᱪᱟᱵᱟᱜᱼᱟ, ᱛᱟᱭᱱᱚᱢ ᱮᱰᱤᱴᱟᱢ ᱡᱮᱛᱮ ᱵᱮᱲᱮ, ᱩᱱ ᱡᱚᱦᱚᱜ ᱮᱢ ᱧᱮᱞᱟ ᱪᱟᱨᱡᱽ ᱫᱚ ᱵᱟᱹᱪᱩᱜᱼᱟ᱾ ᱚᱠᱟᱨᱮᱢ ᱪᱟᱨᱡᱟ? ᱥᱳᱞᱟᱨ ᱵᱷᱚᱨᱥᱟ, ᱥᱤᱛᱩᱝ ᱠᱮᱫ ᱠᱷᱟᱱᱮ ᱪᱟᱨᱡᱽ ᱠᱮᱜᱼᱟᱢ, ᱵᱟᱠᱷᱟᱱ ᱫᱚ ᱚᱯᱷ ᱠᱟᱛᱮᱫ ᱵᱟᱠᱥᱚ ᱨᱮ ᱛᱟᱹᱱᱤᱡ ᱮᱢ ᱵᱟᱭ ᱠᱟᱫᱼᱟ᱾ ᱚᱱᱮ ᱚᱱᱠᱟ ᱠᱟᱛᱷᱟ ᱟᱞᱮ ᱴᱷᱮᱱ ᱫᱚ᱾ ᱚᱱᱟ ᱤᱫᱤ ᱠᱟᱛᱮᱫ ᱟᱨ ᱟᱞᱮ ᱥᱮᱫ ᱫᱚ ᱚᱱᱠᱟ ᱵᱤᱨ ᱜᱟᱡᱟᱲ ᱫᱷᱟᱨᱟ ᱜᱮᱭᱟ ᱦᱟᱸᱜ᱾ ᱱᱤᱛᱚᱜ ᱫᱚ ᱫᱟᱨᱮ ᱥᱟᱠᱟᱢ ᱠᱚ ᱥᱟᱜᱮᱱ ᱮᱱᱟ, ᱟᱹᱰᱤ ᱪᱮᱦᱨᱟ ᱜᱮ ᱵᱩᱡᱷᱟᱹᱜ ᱠᱟᱱᱟ ᱵᱤᱨ ᱜᱟᱡᱟᱲ ᱠᱟᱱ ᱨᱮᱦᱚᱸ ᱜᱮ᱾ ᱱᱚᱝᱠᱟ᱾ ᱟᱨ ᱵᱷᱤᱰᱤᱭᱳ ᱠᱚᱱᱴᱤᱱᱤᱭᱩ ᱛᱟᱦᱮᱱ ᱯᱮ, ᱪᱮᱫ ᱠᱚ ᱪᱮᱠᱟ ᱦᱩᱭᱩᱜ ᱠᱟᱱᱟ ᱦᱟᱸᱜ ᱫᱮᱠᱷᱟᱣ ᱟᱵᱚᱱᱟᱹᱧ᱾ ᱟᱨ ᱡᱟᱦᱟᱸᱭ ᱵᱷᱤᱰᱤᱭᱳ ᱯᱮ ᱧᱮᱞᱮᱫᱼᱟ ᱛᱟᱵᱚᱱ, ᱥᱟᱵᱥᱠᱨᱟᱭᱤᱵ ᱛᱟᱵᱚᱱ ᱯᱮ ᱪᱮᱱᱮᱞ, ᱞᱟᱭᱤᱠ ᱯᱮ, ᱥᱮᱭᱟᱨ ᱯᱮ᱾ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱪᱮᱫ ᱠᱚ ᱠᱟᱹᱢᱤ ᱦᱩᱭᱩᱜ ᱠᱟᱱᱟ ᱧᱮᱞᱟᱵᱚᱱ᱾ ᱪᱚᱞᱚ, ᱱᱤᱛᱚᱜ ᱛᱟᱵᱚᱱ ᱦᱟᱸᱜ ᱟᱯᱞᱤᱠᱮᱥᱚᱱ ᱠᱟᱹᱴᱤᱡ ᱤᱧ ᱚᱞ ᱧᱚᱜ ᱞᱟᱹᱜᱤᱫ ᱛᱚ᱾ ᱠᱷᱟᱛᱟ ᱠᱚᱧ ᱟᱹᱜᱩ ᱧᱚᱜ ᱟᱠᱟᱫᱼᱟ ᱱᱟᱦᱟᱜ, ᱟᱯᱞᱤᱠᱮᱥᱚᱱ ᱠᱟᱹᱴᱤᱡ ᱤᱧ ᱚᱞ ᱧᱚᱜ ᱞᱟᱹᱜᱤᱫ᱾ ᱚᱞ ᱦᱩᱭ ᱞᱮᱜᱮ ᱦᱟᱸᱜ ᱤᱧ ᱧᱮᱞ ᱦᱚᱪᱚᱭ ᱛᱟᱵᱚᱱ ᱪᱮᱫ ᱟᱯᱞᱤᱠᱮᱥᱚᱱ ᱠᱟᱱᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚᱱ᱾ ᱯᱷᱟᱭᱱᱟᱞ ᱚᱞ ᱦᱩᱭ ᱠᱮᱜ ᱟᱹᱧ ᱦᱟᱸᱜ ᱟᱯᱞᱤᱠᱮᱥᱚᱱ ᱫᱚ, ᱱᱚᱜᱼᱚᱭ ᱧᱮᱞ ᱫᱟᱲᱮᱭᱟᱜ ᱠᱟᱱᱟ ᱯᱮ ᱛᱟᱵᱚᱱ᱾ ᱟᱨ ᱚᱠᱟ ᱵᱟᱵᱚᱫ ᱛᱮᱧ ᱚᱞ ᱟᱠᱟᱫᱼᱟ ᱦᱟᱸᱜ, ᱚᱸᱰᱮ ᱧᱮᱞ ᱯᱮ, ᱧᱮᱞ ᱧᱟᱢᱮᱫᱼᱟ ᱡᱮ ᱦᱟᱸᱜ ᱯᱮ ᱵᱟᱝᱟ᱾ ᱚᱞ ᱟᱠᱟᱫ ᱟᱹᱧ ᱪᱮᱫ ᱱᱟᱦᱟᱜ ᱨᱟᱥᱛᱟ ᱢᱟᱨᱟᱢᱚᱛᱤ ᱱᱤᱢᱚᱱᱛᱮ ᱱᱤᱵᱮᱫᱚᱱ᱾ ᱨᱟᱥᱛᱟ ᱵᱟᱠᱷᱨᱟ ᱦᱟᱸᱜ ᱚᱞ ᱦᱩᱭ ᱟᱠᱟᱱᱟ᱾ ᱟᱨ ᱚᱠᱟ ᱦᱤᱞᱳᱜ ᱠᱚᱛᱮ ᱪᱚ ᱦᱟᱸᱜ ᱠᱚ ᱪᱟᱞᱟᱜ ᱠᱟᱱᱟ ᱜᱟᱯᱟ ᱢᱮᱭᱟᱝ, ᱟᱫᱚ ᱦᱟᱸᱜ ᱠᱚ ᱤᱫᱤ ᱛᱚᱨᱟᱭᱟ ᱠᱚ ᱢᱮᱱ ᱟᱠᱟᱫᱼᱟ᱾ ᱚᱱᱟ ᱫᱚ ᱵᱤᱰᱤᱳ ᱴᱷᱮᱱ᱾ ᱟᱨ ᱧᱮᱞ ᱯᱮ, ᱟᱨ ᱪᱮᱫ ᱞᱮᱠᱟ ᱦᱟᱸᱜ ᱚᱞ ᱟᱠᱟᱱᱟ, ᱵᱷᱩᱞ ᱟᱠᱟᱱᱟ ᱵᱟᱠᱷᱟᱱ ᱴᱷᱤᱠ ᱟᱠᱟᱱᱟ, ᱟᱯᱮ ᱠᱚᱢᱮᱱᱴ ᱛᱮ ᱞᱟᱹᱭ ᱨᱩᱣᱟᱹᱲ ᱯᱮ᱾ ᱵᱟᱠᱷᱟᱱ ᱵᱷᱩᱞ ᱟᱠᱟᱱᱟ ᱟᱨ ᱫᱚᱥᱨᱟ ᱵᱟᱠᱷᱟᱱ ᱵᱚᱱ ᱚᱞᱟ, ᱵᱷᱩᱞ ᱟᱠᱟᱱ ᱠᱷᱟᱱ ᱫᱚ ᱦᱟᱸᱜ, ᱟᱨ ᱴᱷᱤᱠ ᱜᱮ ᱠᱷᱟᱱ ᱫᱚ ᱦᱟᱸᱜ ᱴᱷᱤᱠ ᱜᱮᱭᱟ᱾ ᱢᱟ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱯᱞᱤᱠᱮᱥᱚᱱ ᱚᱞ ᱠᱚᱢᱟ ᱦᱟᱸᱜ ᱠᱚᱢᱯᱞᱤᱴ ᱮᱱᱟ, ᱟᱨ ᱱᱤᱛᱚᱜ ᱫᱚ ᱤᱧ ᱦᱟᱸᱜ ᱛᱟᱵᱚᱱ ᱜᱟᱹᱫᱷᱤ ᱵᱷᱟᱹᱧ ᱩᱴᱷᱟᱹᱣ ᱩᱛᱟᱹᱨᱚᱜ ᱠᱟᱱᱟ᱾ ᱟᱨ ᱢᱤᱫ ᱯᱨᱳᱜᱨᱟᱢ ᱦᱟᱸᱜ ᱞᱮ ᱫᱚᱦᱚ ᱧᱚᱜ ᱟᱠᱟᱫᱼᱟ, ᱵᱚᱞ ᱦᱟᱸᱜ ᱞᱮ ᱮᱱᱮᱡ ᱧᱚᱜ ᱦᱚᱪᱚᱭᱮᱫ ᱠᱚᱣᱟ, ᱚᱱᱠᱟ ᱫᱚ ᱦᱟᱸᱜ ᱵᱚᱭᱞᱚᱨ ᱦᱟᱸᱜ ᱞᱮ ᱮᱱᱮᱡ ᱦᱚᱪᱚᱭᱮᱫ ᱠᱚᱣᱟ ᱯᱨᱚᱛᱮᱠ ᱥᱚᱱᱰᱮ ᱨᱮ᱾ ᱱᱤᱭᱟᱹ ᱥᱚᱱᱰᱮ ᱢᱟ ᱦᱟᱸᱜ ᱵᱟᱯᱮ ᱦᱮᱡ ᱫᱟᱲᱮᱭᱟᱜᱼᱟ, ᱪᱤᱠᱟᱹᱛᱮ ᱵᱷᱤᱰᱤᱭᱳ ᱦᱟᱸᱜ ᱜᱟᱯᱟ ᱩᱛᱟᱹᱨ ᱦᱟᱸᱜ ᱯᱮ ᱧᱮᱞ ᱫᱟᱲᱮᱭᱟᱜᱼᱟ᱾ ᱮᱱᱠᱷᱟᱱ ᱯᱨᱚᱛᱮᱠ ᱥᱚᱱᱰᱮ ᱜᱮ ᱦᱟᱸᱜ ᱦᱩᱭᱩᱜ ᱠᱟᱱᱟ ᱵᱚᱞ ᱮᱱᱮᱡ, ᱵᱚᱭᱞᱚᱨ ᱛᱮ ᱦᱟᱸᱜ ᱞᱮ ᱮᱱᱮᱡ ᱦᱚᱪᱚᱭᱮᱫ ᱠᱚᱣᱟ᱾ ᱟᱫᱚ ᱢᱤᱱᱤᱢᱟᱢ ᱴᱤᱢ ᱫᱚ ᱦᱟᱸᱜ ᱟᱞᱮ ᱨᱮᱱ ᱫᱚ ᱞᱤᱢᱤᱴᱮᱰ ᱴᱤᱢ ᱫᱚ 16 ᱴᱤ ᱞᱮ ᱢᱮᱱᱮᱫᱼᱟ᱾ ᱟᱫᱚ 16 ᱴᱤ ᱚᱠᱟ ᱦᱤᱞᱳᱜ ᱦᱚᱸ ᱵᱟᱠᱚ ᱥᱮᱴᱮᱨᱚᱜ ᱠᱟᱱᱟ, ᱮᱱᱠᱷᱟᱱ ᱟᱴ ᱴᱤ ᱨᱮᱜᱮ ᱞᱮ ᱫᱚᱦᱚᱭᱮᱫ ᱠᱚᱣᱟ᱾ ᱟᱨ ᱡᱟᱦᱟᱸᱭ ᱠᱚ ᱵᱷᱤᱰᱤᱭᱳ ᱦᱟᱸᱜ ᱯᱮ ᱧᱮᱞᱮᱫᱼᱟ, ᱡᱩᱫᱤ ᱡᱟᱦᱟᱸᱭ ᱦᱤᱡᱩᱜ ᱥᱟᱱᱟ ᱯᱮᱭᱟ, ᱛᱚᱵᱮ ᱠᱚᱱᱴᱟᱠᱴ ᱯᱮ ᱟᱞᱮ ᱥᱟᱞᱟᱜ ᱦᱟᱸᱜ, ᱠᱚᱢᱮᱱᱴ ᱵᱚᱠᱥ ᱨᱮ ᱞᱟᱹᱭ ᱯᱮ᱾ ᱟᱨ ᱚᱠᱟ ᱨᱮᱱ ᱠᱟᱱᱟ ᱯᱮ, ᱠᱚᱱᱴᱟᱠᱴ ᱱᱚᱢᱵᱚᱨ ᱠᱚ ᱮᱢ ᱛᱟᱨᱟ ᱠᱟᱜ ᱯᱮ ᱚᱸᱰᱮ ᱠᱚᱢᱮᱱᱴ ᱵᱚᱠᱥ ᱨᱮ᱾ ᱟᱨ ᱞᱟᱹᱭ ᱤᱫᱤᱭᱟᱞᱮ ᱯᱮ, ᱵᱟᱝᱟ ᱟᱞᱮ ᱦᱚᱸ ᱱᱟᱜ ᱞᱮ ᱪᱟᱞᱟᱜᱼᱟ ᱱᱤᱱᱟᱹ ᱦᱤᱞᱳᱜ ᱫᱚ, ᱚᱱᱠᱟ ᱢᱮᱱᱛᱮ᱾ ᱚᱱᱟ ᱚᱱᱩᱥᱟᱨᱮ ᱴᱤᱢ ᱞᱮ ᱫᱚᱦᱚ ᱟᱯᱮᱭᱟ᱾ ᱟᱨ ᱯᱨᱚᱛᱮᱠ ᱥᱚᱱᱰᱮ ᱜᱮ ᱦᱟᱸᱜ ᱱᱚᱣᱟ ᱪᱮ ᱮᱯᱨᱤᱞ ᱠᱟᱱᱟ ᱦᱟᱸᱜ, ᱢᱟᱨᱪ ᱠᱷᱚᱱ ᱪᱟᱹᱞᱩ ᱟᱠᱟᱱᱟ, ᱢᱟᱨᱪ, ᱮᱯᱨᱤᱞ, ᱢᱮ ᱫᱷᱟᱹᱨᱤᱡ ᱫᱚ ᱦᱟᱸᱜ ᱯᱩᱨᱟᱹ ᱠᱚᱱᱴᱤᱱᱤᱭᱩ ᱦᱟᱸᱜ ᱪᱟᱹᱞᱩ ᱠᱚᱜᱼᱟ ᱯᱨᱚᱛᱮᱠ ᱥᱚᱱᱰᱮ ᱵᱚᱭᱞᱚᱨ ᱢᱮᱪ ᱫᱚ ᱦᱟᱸᱜ᱾ ᱯᱷᱟᱸᱠᱟ ᱫᱤᱱ ᱠᱟᱱᱟ ᱪᱮ, ᱮᱱᱠᱷᱟᱱ ᱦᱟᱸᱜ ᱚᱱᱠᱟ ᱪᱟᱹᱞᱩ ᱵᱟᱲᱟ ᱟᱠᱟᱱᱟ᱾ ᱟᱨ ᱰᱤᱥᱠᱨᱤᱯᱥᱚᱱ ᱵᱚᱠᱥ ᱨᱮ ᱦᱟᱸᱜ ᱠᱚᱱᱴᱟᱠᱴ ᱱᱚᱢᱵᱚᱨ ᱦᱟᱸᱜ ᱤᱧ ᱮᱢ ᱠᱟᱜ ᱠᱟᱱᱟ, ᱚᱸᱰᱮ ᱪᱟᱞᱟᱣ ᱠᱟᱛᱮᱫ ᱦᱟᱸᱜ ᱯᱮ ᱧᱟᱢ ᱫᱟᱲᱮᱭᱟᱜᱼᱟ ᱤᱧᱟᱹᱜ ᱠᱚᱱᱴᱟᱠᱴ ᱱᱚᱢᱵᱚᱨ, ᱟᱨ ᱦᱟᱸᱜ ᱯᱮ ᱠᱚᱱᱴᱟᱠᱴ ᱫᱟᱲᱮᱭᱟᱹᱧᱟ᱾ ᱟᱨ ᱤᱧ ᱦᱚᱸ ᱜᱟᱹᱫᱷᱤ ᱤᱧ ᱪᱟᱞᱟᱜ ᱠᱟᱱᱟ, ᱜᱟᱹᱫᱷᱤ ᱦᱮᱡ ᱵᱟᱲᱟ ᱠᱟᱛᱮᱫ ᱯᱩᱲᱤᱭᱟᱹ ᱥᱮᱫ ᱜᱮ ᱦᱟᱸᱜ ᱪᱟᱞᱟᱜ ᱦᱩᱭᱩᱜᱼᱟ᱾ ᱟᱞᱮ ᱥᱮᱱᱟᱜ ᱡᱟᱭᱜᱟ ᱢᱟ ᱦᱟᱸᱜ ᱱᱚᱜᱼᱚ ᱱᱚᱝᱠᱟ, ᱥᱮᱫᱟᱭ ᱠᱷᱚᱱᱤᱧ ᱞᱟᱹᱭ ᱟᱠᱟᱫ ᱵᱚᱱᱟ, ᱵᱩᱨᱩ ᱫᱤᱥᱚᱢ ᱡᱟᱭᱜᱟ ᱠᱟᱱᱟ ᱦᱟᱸᱜ᱾ ᱟᱫᱚ ᱱᱚᱜᱼᱚ ᱱᱚᱝᱠᱟ ᱫᱟᱨᱮ ᱥᱟᱠᱟᱢ ᱠᱚ ᱥᱟᱜᱮᱱ ᱟᱠᱟᱱ ᱠᱷᱟᱱ ᱪᱮᱦᱨᱟ ᱜᱮ ᱵᱩᱡᱷᱟᱹᱜ ᱠᱟᱱᱟ ᱦᱟᱸᱜ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚᱱ, ᱟᱨ ᱫᱮᱞᱟ ᱵᱚᱱ ᱜᱟᱹᱫᱷᱤ ᱦᱟᱸᱜ ᱵᱚᱱ ᱪᱟᱞᱟᱜ ᱠᱟᱱᱟ ᱱᱤᱛᱚᱜ ᱢᱟ᱾ ᱟᱨ ᱜᱟᱹᱫᱷᱤ ᱜᱟᱹᱰᱭᱟᱹ ᱢᱟ ᱦᱟᱸᱜ ᱵᱟᱝᱟ, ᱟᱵᱚ ᱫᱚ ᱱᱚᱰᱮ ᱫᱚ ᱡᱷᱟᱨᱱᱟ ᱜᱮ ᱢᱮᱱᱟᱜᱼᱟ ᱦᱟᱸᱜ᱾ ᱪᱮᱠᱟᱛᱮ ᱱᱚᱰᱮ ᱨᱟᱥᱛᱟ ᱨᱮᱱᱟᱜ ᱚᱥᱩᱵᱤᱫᱷᱟ ᱟᱹᱰᱤᱜᱟᱱ ᱢᱮᱱᱟᱜᱼᱟ, ᱥᱩᱵᱤᱫᱷᱟ ᱜᱮ ᱵᱟᱹᱪᱩᱜᱼᱟ ᱴᱳᱴᱟᱞ᱾ ᱟᱨ ᱚᱱᱟ ᱤᱫᱤ ᱠᱟᱛᱮᱫ ᱜᱮ ᱦᱟᱸᱜ ᱟᱯᱞᱤᱠᱮᱥᱚᱱ ᱠᱚ ᱚᱞ ᱦᱩᱭᱩᱜ ᱵᱟᱲᱟᱜ ᱠᱟᱱᱟ, ᱤᱫᱤ ᱦᱚᱴᱚ ᱠᱟᱜᱼᱟ ᱦᱟᱸᱜ ᱠᱚ ᱜᱟᱯᱟ ᱢᱮᱭᱟᱝ ᱠᱚᱛᱮ᱾ ᱟᱨ ᱛᱤᱱᱟᱹᱜ ᱫᱤᱱ ᱵᱷᱳᱨ ᱦᱟᱸᱜ ᱟᱹᱣᱨᱤ ᱠᱚ ᱤᱭᱟᱹᱭᱟ, ᱤᱱᱟᱹᱜ ᱵᱷᱳᱨ ᱫᱚ ᱦᱟᱸᱜ ᱟᱯᱞᱤᱠᱮᱥᱚᱱ ᱚᱞ ᱫᱚ ᱪᱟᱹᱞᱩ ᱠᱚᱜ ᱜᱮᱭᱟ ᱯᱩᱨᱟᱹ ᱠᱚᱱᱴᱤᱱᱤᱭᱩ᱾ ᱢᱟᱱᱮ ᱯᱮᱭᱟ ᱯᱩᱱᱭᱟᱹ ᱜᱟᱱ ᱠᱷᱟᱛᱟ ᱫᱚ ᱦᱟᱸᱜ ᱪᱟᱵᱟᱜᱼᱟ, ᱵᱩᱡᱷᱟᱹᱜ ᱠᱟᱱᱟ᱾ ᱫᱤᱱ ᱠᱟᱞᱚᱢ ᱦᱚᱸ ᱮᱢ ᱦᱩᱭ ᱞᱮᱱ ᱜᱮᱭᱟ, ᱫᱤᱱ ᱠᱟᱞᱚᱢ ᱪᱮᱫ ᱨᱤᱭᱟᱠᱥᱚᱱ ᱵᱟᱠᱚ ᱦᱟᱛᱟᱣ ᱞᱮᱜᱼᱟ, ᱛᱚ ᱱᱤᱭᱟᱹ ᱫᱷᱟᱣ ᱪᱮᱫ ᱨᱤᱭᱟᱠᱥᱚᱱ ᱠᱚ ᱦᱟᱛᱟᱣᱮᱜᱼᱟ ᱪᱮ ᱵᱟᱝᱟ, ᱧᱮᱞ ᱜᱮ᱾ ᱚᱱᱠᱟ ᱚᱱᱠᱟ ᱜᱮ ᱦᱟᱸᱜ ᱯᱩᱨᱟᱹ ᱯᱮ ᱫᱤᱥᱛᱟ ᱜᱟᱱ, ᱵᱟᱠᱷᱟᱱ ᱯᱮ ᱨᱤᱢ ᱜᱟᱱ ᱠᱷᱟᱛᱟ ᱫᱚ ᱦᱟᱸᱜ ᱤᱧ ᱚᱞ ᱪᱟᱵᱟᱭᱟ ᱠᱟᱛᱮᱫ ᱤᱧ ᱮᱢ ᱦᱚᱴᱚ ᱟᱠᱚᱣᱟ᱾ ᱥᱚᱨᱯᱚᱧᱪ ᱠᱚ ᱮᱢᱟᱱ ᱛᱮᱢᱟᱱ ᱠᱚ, ᱩᱱᱠᱩ ᱵᱤᱰᱤᱳ ᱯᱷᱤᱰᱤᱳ ᱪᱤᱞᱤ ᱠᱚ ᱢᱮᱱᱟᱜ ᱠᱚᱣᱟ, ᱪᱮᱭᱟᱨᱢᱮᱱ ᱠᱚ ᱪᱤᱞᱤ ᱠᱚᱪᱚ ᱦᱟᱸᱜ ᱢᱮᱱᱟᱜ ᱠᱚ, ᱡᱟᱦᱟᱸᱭ ᱠᱚ ᱦᱟᱸᱜ ᱵᱷᱳᱴ ᱮᱢ ᱠᱟᱛᱮ ᱦᱟᱸᱜ ᱵᱚᱱ ᱫᱟᱲᱮ ᱦᱚᱪᱚᱭᱮᱫ ᱠᱚᱣᱟ ᱟᱨ ᱵᱚᱱ ᱮᱢᱟ ᱟᱠᱚ ᱠᱟᱱᱟ, ᱩᱱᱠᱩ ᱠᱚᱜᱮ ᱦᱟᱸᱜ ᱵᱚᱱ ᱮᱢᱟ ᱠᱚᱣᱟ᱾ ᱟᱫᱚ ᱟᱠᱚ ᱵᱟᱠᱷᱨᱟ ᱤᱱᱟᱹᱜ ᱵᱚᱱ ᱠᱚᱨᱟᱣᱮᱫᱼᱟ, ᱟᱵᱚ ᱵᱟᱠᱷᱨᱟ ᱤᱱᱟᱹᱜ ᱡᱩᱫᱤ ᱵᱟᱠᱚ ᱠᱚᱨᱟᱣᱟ, ᱮᱱᱠᱷᱟᱱ ᱫᱚ ᱦᱟᱸᱜ ᱟᱵᱚ ᱢᱟ ᱦᱟᱸᱜ ᱛᱟᱦᱮᱸ ᱠᱚᱜ ᱜᱮᱭᱟᱵᱚᱱ᱾ ᱚᱱᱟ ᱤᱫᱤ ᱠᱟᱛᱮᱫ ᱜᱮ ᱟᱵᱚ ᱵᱷᱳᱴ ᱠᱚᱦᱚᱸ ᱵᱚᱱ ᱮᱢᱟ ᱠᱚ ᱠᱟᱱᱟ, ᱵᱟᱝᱟ ᱟᱞᱮ ᱴᱷᱮᱱ ᱱᱚᱣᱟ ᱚᱥᱩᱵᱤᱫᱷᱟ, ᱵᱟᱝᱟ ᱱᱟᱣᱟ ᱚᱥᱩᱵᱤᱫᱷᱟ, ᱚᱱᱠᱟ ᱵᱚᱱ ᱞᱟᱹᱭ ᱟᱠᱚᱣᱟ᱾ ᱡᱚᱛᱚ ᱴᱚᱞᱟ ᱜᱮ ᱦᱟᱸᱜ ᱚᱱᱟ ᱤᱫᱤ ᱠᱟᱛᱮᱫ ᱜᱮ᱾ ᱟᱨ ᱵᱟᱠᱷᱟᱱ ᱚᱱᱟ ᱢᱤᱫ ᱫᱷᱟᱣ ᱫᱚᱵᱚᱱ ᱢᱮᱱ ᱜᱚᱫᱟ, ᱱᱩᱭ ᱫᱚ ᱵᱟᱭ ᱠᱟᱹᱢᱤ ᱠᱟᱱᱟ, ᱱᱩᱭ ᱫᱚ ᱵᱟᱭ ᱠᱟᱹᱢᱤᱭᱮᱫ ᱠᱚᱣᱟ, ᱱᱩᱭ ᱫᱚ ᱵᱟᱵᱚ ᱮᱢᱟᱭᱟ, ᱱᱟᱹᱭ ᱫᱚᱭ ᱠᱟᱹᱢᱤ ᱠᱟᱱᱟ, ᱱᱟᱹᱭ ᱵᱚᱱ ᱮᱢᱟᱭᱟ, ᱚᱱᱠᱟ ᱞᱮᱠᱟ ᱠᱟᱛᱷᱟ᱾ ᱚᱠᱚᱭ ᱡᱟᱦᱟᱸ ᱟᱵᱚ ᱵᱚᱱ ᱪᱚᱭᱮᱥ ᱟᱠᱟᱫᱮᱭᱟ, ᱩᱱᱤ ᱜᱮ ᱦᱟᱸᱜ ᱵᱚᱱ ᱮᱢᱟᱭ ᱠᱟᱱᱟ᱾ ᱚᱱᱠᱟ ᱞᱮᱠᱟᱛᱮ ᱦᱟᱸᱜ ᱚᱠᱚᱭ ᱡᱟᱦᱟᱸᱭ ᱠᱟᱹᱢᱤᱭᱟᱭ, ᱩᱱᱤ ᱜᱮ ᱦᱟᱸᱜ ᱵᱚᱱ ᱮᱢᱟᱭᱟ᱾ ᱛᱚ ᱟᱨ ᱚᱠᱚᱭ ᱦᱟᱸᱜ ᱵᱟᱭ ᱠᱟᱹᱢᱤ ᱠᱷᱟᱱ ᱴᱷᱚᱠᱚ ᱫᱷᱟᱨᱟ ᱜᱮᱭᱟᱭ, ᱮᱱᱠᱷᱟᱱ ᱩᱱᱤ ᱫᱚ ᱦᱟᱸᱜ ᱵᱟᱵᱚ ᱮᱢᱟᱭ ᱠᱟᱱᱟ᱾ ᱚᱱᱠᱟ ᱤᱫᱤ ᱠᱟᱛᱮᱫ ᱜᱮ ᱟᱫᱚ ᱦᱟᱸᱜ ᱟᱵᱚ ᱦᱟᱸᱜ ᱵᱚᱱ ᱪᱚᱭᱮᱥ ᱴᱷᱤᱠ ᱟᱠᱟᱫ ᱠᱚᱣᱟ, ᱡᱟᱦᱟᱸ ᱛᱤᱱᱟᱹᱜ ᱦᱟᱸᱜ ᱵᱚᱱ ᱮᱢ ᱟᱠᱟᱫ ᱠᱚᱣᱟ ᱟᱨ ᱠᱚ ᱡᱤᱛᱟᱹᱣ ᱟᱠᱟᱱᱟ, ᱩᱱᱠᱩ ᱠᱚᱜᱮ ᱦᱟᱸᱜ ᱟᱵᱚᱣᱟᱜ ᱵᱤᱥᱣᱟᱥ ᱤᱫᱤ ᱠᱟᱛᱮᱫ ᱦᱟᱸᱜ ᱟᱠᱚ ᱟᱵᱚ ᱴᱷᱮᱱ, ᱢᱟᱱᱮ ᱪᱮᱫ ᱤᱧ ᱢᱮᱱᱟ, ᱢᱮᱱ ᱨᱚᱲ ᱦᱚᱸ ᱵᱟᱹᱧ ᱜᱟᱱᱮᱜᱼᱟ᱾ ᱢᱟᱱᱮ ᱟᱵᱚ ᱡᱟᱦᱟᱸᱭ ᱦᱟᱸᱜ ᱵᱚᱱ ᱵᱤᱥᱣᱟᱥ ᱟᱠᱟᱫᱮᱭᱟ, ᱵᱟᱝ ᱱᱩᱭ ᱫᱚᱭ ᱠᱟᱹᱢᱤᱭᱟ ᱢᱮᱱᱛᱮ, ᱮᱱᱠᱷᱟᱱ ᱩᱱᱤ ᱜᱮ ᱦᱟᱸᱜ ᱵᱚᱱ ᱮᱢ ᱟᱠᱟᱫᱮᱭᱟ᱾ ᱟᱫᱚ ᱩᱱᱠᱩ ᱠᱚ ᱴᱷᱮᱱ ᱠᱚᱜᱮ ᱦᱟᱸᱜ ᱜᱟᱞᱢᱟᱨᱟᱣ ᱦᱚᱸ ᱦᱩᱭᱩᱜᱼᱟ ᱟᱨ ᱟᱠᱚ ᱥᱟᱞᱟᱜ ᱦᱚᱸ, ᱟᱨ ᱟᱯᱞᱤᱠᱮᱥᱚᱱ ᱠᱚᱦᱚᱸ ᱠᱤᱪᱷᱩ ᱮᱢ ᱛᱟᱨᱟ ᱦᱩᱭᱩᱜᱼᱟ᱾ ᱟᱨ ᱚᱠᱟ ᱞᱮᱠᱟ ᱠᱟᱛᱷᱟ᱾ ᱟᱨ ᱱᱤᱛᱚᱜ ᱦᱚᱸ ᱤᱧ ᱥᱮᱴᱮᱨ ᱦᱩᱭᱱᱟᱹᱧ ᱜᱟᱹᱫᱷᱤ ᱜᱷᱟᱴ ᱦᱟᱸᱜ ᱡᱷᱟᱨᱱᱟ᱾ ᱟᱫᱚ ᱵᱩᱨᱩ ᱵᱷᱤᱛᱨᱤ ᱨᱮᱞᱮ ᱜᱟᱛᱮᱜ ᱠᱟᱱᱟ, ᱱᱚᱜᱼᱚᱭ ᱦᱚᱨ ᱯᱮ ᱧᱮᱞ ᱫᱟᱲᱮᱭᱟᱜ ᱠᱟᱱ ᱜᱮᱭᱟ ᱛᱚ, ᱱᱚᱝᱠᱟ ᱵᱩᱨᱩ᱾ ᱟᱨ ᱦᱚᱞᱟ ᱦᱟᱸᱜ ᱮ ᱫᱟᱜ ᱟᱠᱟᱫ ᱠᱷᱟᱱ ᱢᱟ ᱦᱟᱸᱜ ᱱᱤᱦᱟᱹᱛ ᱫᱟᱜ ᱥᱚᱯᱷᱤᱥᱤᱭᱮᱱᱴ ᱯᱩᱨᱟᱹ ᱡᱷᱟᱨᱱᱟ ᱨᱮ ᱯᱩᱨᱟᱹ ᱞᱤᱸᱡᱤᱱ ᱟᱬᱜᱚᱱ ᱠᱟᱱ ᱜᱮᱭᱟ᱾ ᱟᱨ ᱱᱚᱜᱼᱚ ᱱᱚᱛᱮ ᱫᱚ ᱦᱟᱱᱛᱮ ᱦᱟᱸᱜ ᱪᱟᱞᱟᱣ ᱠᱟᱱᱟ ᱚᱠᱟ ᱥᱮᱫ ᱱᱚᱣᱟ ᱦᱚᱨ ᱫᱚ? ᱱᱚᱣᱟ ᱦᱚᱨ ᱫᱚ ᱪᱟᱞᱟᱣ ᱠᱟᱱᱟ ᱟᱞᱮ ᱞᱟᱛᱟᱨ ᱴᱚᱞᱟ᱾ ᱟᱨ ᱟᱞᱮ ᱫᱚ ᱦᱟᱸᱜ ᱱᱚᱜᱼᱚ ᱱᱚᱰᱮ ᱞᱮ ᱜᱟᱛᱮᱜ ᱠᱟᱱᱟ᱾ ᱟᱨ ᱱᱚᱣᱟ ᱫᱚ ᱟᱞᱮ ᱴᱚᱞᱟ ᱥᱮᱫ ᱦᱟᱱᱛᱮ ᱫᱚ ᱪᱟᱞᱟᱣᱮᱱᱟ ᱦᱟᱱᱛᱮ᱾ ᱟᱨ ᱱᱚᱜᱼᱚ ᱱᱚᱰᱮ ᱡᱷᱟᱨᱱᱟ ᱨᱮᱜᱮ ᱦᱟᱸᱜ ᱜᱟᱛᱮ ᱦᱩᱭᱩᱜ ᱠᱟᱱᱟ᱾ ᱥᱤᱛᱩᱝ ᱡᱚᱦᱚᱜ ᱠᱚᱫᱚ ᱚᱱᱠᱟ ᱪᱮᱦᱨᱟ ᱵᱩᱡᱷᱟᱹᱜᱼᱟ, ᱟᱹᱰᱤ ᱠᱷᱟᱛᱨᱟ ᱵᱩᱡᱷᱟᱹᱜᱼᱟ᱾ ᱟᱨ ᱚᱱᱮ ᱫᱟᱜ ᱞᱤᱸᱡᱤᱱ ᱟᱬᱜᱚᱱ ᱠᱟᱱᱟ ᱚᱸᱰᱮ᱾ ᱡᱩᱢ ᱧᱚᱜ ᱟᱛᱮᱧ ᱫᱮᱠᱷᱟᱣ ᱧᱚᱜ ᱟᱵᱚᱱ ᱠᱟᱱᱟ᱾ ᱦᱚᱸ, ᱚᱸᱰᱮ ᱫᱟᱜ ᱚᱰᱚᱠᱚᱜ ᱠᱟᱱᱟ ᱚᱱᱮ, ᱟᱨ ᱱᱚᱰᱮ ᱜᱮᱞᱮ ᱜᱟᱹᱫᱷᱤᱜ ᱠᱟᱱᱟᱞᱮ᱾ ᱚᱸᱰᱮ ᱠᱷᱚᱱ ᱫᱚ ᱫᱟᱜ ᱯᱩᱨᱟᱹ ᱜᱷᱟᱲ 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 ᱚᱰᱚᱠᱚᱜ ᱠᱟᱱᱟ᱾ ᱪᱮᱫ ᱞᱮᱠᱟ ᱧᱮᱞ ᱫᱟᱲᱮᱭᱟᱜ ᱠᱟᱱᱟ ᱯᱮ, ᱯᱩᱨᱟᱹ ᱥᱤᱛᱟᱹ ᱱᱟᱞᱟ ᱠᱷᱚᱱ ᱦᱟᱱᱛᱮ ᱜᱮ᱾ ᱦᱚᱸ᱾ ᱟᱨ ᱱᱚᱰᱮ ᱜᱮ ᱜᱟᱹᱫᱷᱤ ᱦᱩᱭᱩᱜ ᱠᱟᱱᱟ᱾ ᱟᱨ ᱥᱤᱛᱩᱝ ᱫᱤᱱ ᱠᱚᱫᱚ ᱱᱚᱰᱮ ᱫᱚ ᱟᱹᱰᱤ ᱪᱚᱨᱚᱠ ᱵᱩᱡᱷᱟᱹᱜᱼᱟ᱾ ᱟᱨ ᱦᱚᱞᱟᱭ ᱫᱟᱜ ᱠᱮᱫ ᱛᱮ ᱚᱸᱰᱮ ᱟᱹᱛᱩ ᱠᱮᱜᱼᱟᱭ᱾ ᱪᱮᱫ ᱮᱢ ᱢᱮᱱᱟ? ᱱᱚᱜᱼᱚ ᱱᱚᱝᱠᱟ ᱧᱮᱞᱚᱜ ᱠᱟᱱᱟ ᱥᱤᱱᱟᱨᱤ ᱠᱚ, ᱢᱟᱱᱮ ᱱᱮᱪᱟᱨᱟᱞ, ᱪᱮᱫ ᱤᱧ ᱢᱮᱱᱟ᱾ ᱫᱨᱩᱥᱥᱚ, ᱱᱮᱪᱟᱨᱟᱞ, ᱦᱳᱭ, ᱱᱮᱪᱟᱨᱟᱞ ᱯᱨᱚᱠᱨᱤᱛᱤ ᱫᱨᱩᱥᱥᱚ ᱦᱟᱸᱜ ᱠᱟᱱᱟ ᱱᱚᱣᱟ ᱫᱚ ᱦᱟᱸᱜ᱾ ᱱᱚᱜᱼᱚ ᱱᱚᱝᱠᱟ ᱧᱮᱞᱚᱜ ᱠᱟᱱᱟ ᱱᱚᱣᱟ ᱮᱨᱤᱭᱟ ᱫᱚ᱾ ᱟᱹᱰᱤ ᱛᱟᱡᱟ ᱜᱮ ᱵᱩᱡᱷᱟᱹᱜ ᱠᱟᱱᱟ ᱱᱤᱛᱚᱜ᱾ ᱜᱟᱹᱫᱷᱤ ᱦᱩᱭ ᱞᱮᱱ ᱜᱮᱵᱚᱱ, ᱟᱫᱚ ᱵᱚᱞ ᱜᱚᱰᱟ ᱥᱮᱫ ᱵᱚᱱ ᱪᱟᱞᱟᱜᱼᱟ ᱦᱟᱸᱜ᱾ ᱛᱚ ᱠᱚᱭᱚᱜ ᱵᱤᱱ, ᱫᱟᱠᱟ ᱠᱤᱱ ᱡᱚᱢᱟ᱾ ᱥᱮ ᱮᱢᱟ ᱵᱤᱱ ᱠᱟᱹᱱᱟᱹᱧ ᱦᱟᱸᱜ᱾ ᱫᱟᱠᱟ ᱠᱚ ᱡᱚᱢ ᱨᱮᱰᱤ ᱠᱟᱛᱮᱫ ᱟᱨ ᱱᱤᱛᱚᱜ ᱫᱚ ᱯᱩᱨᱟᱹ ᱯᱩᱲᱤᱭᱟᱹ ᱥᱮᱫ ᱤᱧ ᱪᱟᱞᱟᱣ ᱩᱛᱟᱹᱨᱚᱜ ᱠᱟᱱᱟ᱾ ᱟᱨ ᱯᱩᱲᱤᱭᱟᱹ ᱥᱮᱴᱮᱨ ᱞᱮᱱ ᱜᱮ, ᱫᱮᱞᱟ ᱵᱚᱱ᱾ ᱱᱤᱛᱚᱜ ᱫᱚ ᱵᱚᱞ ᱜᱚᱰᱟ ᱩᱛᱟᱹᱨᱤᱧ ᱥᱮᱴᱮᱨᱮᱱᱟ᱾ ᱧᱮᱞ ᱫᱟᱲᱮᱭᱟᱜ ᱠᱟᱱᱟ ᱯᱮ ᱵᱚᱞ ᱜᱚᱰᱟ ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱱᱚᱰᱮ ᱜᱮ ᱦᱟᱸᱜ ᱠᱷᱮᱲᱚ ᱦᱩᱭᱩᱜᱼᱟ᱾ ᱟᱨ ᱯᱨᱚᱛᱮᱠ ᱥᱚᱱᱰᱮ ᱦᱟᱸᱜ ᱦᱩᱭᱩᱜ ᱠᱟᱱᱟ ᱠᱷᱮᱲᱚ᱾ ᱥᱳᱥᱟᱞ ᱢᱤᱰᱤᱭᱟ ᱛᱤᱧ ᱞᱟᱹᱭᱟᱯᱮ ᱠᱟᱱᱟ᱾ ᱟᱨ ᱫᱩᱥᱨᱟᱹ, ᱟᱨ ᱢᱟᱲᱟᱝ ᱡᱟᱦᱟᱸᱧ ᱫᱮᱠᱷᱟᱣᱟᱫ ᱯᱮ ᱛᱟᱦᱮᱸᱫ, ᱚᱱᱟ ᱫᱚ ᱱᱟᱣᱟ ᱯᱩᱲᱤᱭᱟᱹ ᱠᱟᱱᱟ, ᱚᱱᱟ ᱫᱚ ᱦᱟᱸᱜ ᱟᱹᱣᱨᱤ ᱠᱚᱢᱯᱞᱤᱴᱚᱜ᱾ ᱟᱨ ᱱᱚᱣᱟ ᱫᱚ ᱦᱟᱸᱜ ᱱᱚᱜᱼᱚᱭ ᱮᱱᱮᱡ ᱦᱚᱪᱚᱭᱮᱫ ᱠᱚᱣᱟᱞᱮ᱾ ᱟᱨ ᱯᱨᱚᱛᱮᱠ ᱥᱚᱱᱰᱮ ᱨᱮᱜᱮ ᱦᱟᱸᱜ ᱠᱷᱮᱲᱚ ᱪᱟᱹᱞᱩ, ᱢᱟᱱᱮ ᱮᱯᱨᱤᱞ, ᱢᱮ, ᱢᱟᱨᱪ ᱠᱷᱚᱱ ᱛᱟᱦᱮᱸᱫ ᱪᱟᱹᱞᱩ ᱞᱮᱱᱟ, ᱢᱟᱨᱪ ᱢᱟ ᱪᱟᱵᱟᱭᱮᱱᱟ, ᱟᱨ ᱱᱤᱛᱚᱜ ᱫᱚ ᱮᱯᱨᱤᱞ, ᱢᱮ ᱢᱮᱱᱟᱜᱼᱟ ᱦᱟᱸᱜ, ᱵᱟᱨᱭᱟ ᱪᱟᱸᱫᱚ᱾ ᱟᱨ ᱡᱚᱛᱚ ᱨᱚᱵᱤᱵᱟᱨ ᱦᱟᱸᱜ ᱦᱩᱭᱩᱜᱼᱟ, ᱤᱱᱟᱹ ᱵᱟᱨ ᱪᱟᱸᱫᱚ ᱫᱚ ᱠᱚᱱᱴᱤᱱᱤᱭᱩ᱾ ᱟᱨ ᱱᱚᱣᱟ ᱵᱷᱤᱰᱤᱭᱳ ᱫᱚ ᱦᱟᱸᱜ ᱱᱚᱰᱮ ᱜᱮ ᱢᱩᱪᱟᱹᱫ ᱦᱩᱭᱩᱜ ᱠᱟᱱᱟ᱾ ᱵᱟᱠᱷᱟᱱ ᱡᱟᱹᱥᱛᱤ ᱞᱚᱢᱵᱟᱜᱼᱟ ᱦᱟᱸᱜ᱾ ᱢᱩᱪᱟᱹᱫ ᱨᱮ ᱥᱟᱱᱟᱢ ᱠᱚ ᱤᱧ ᱯᱟᱥᱴᱟ ᱠᱷᱚᱱ ᱜᱚᱰ ᱡᱚᱦᱟᱨ᱾